ᱱᱚᱣᱟᱛᱤᱧ ᱢᱮᱱᱟ, ᱦᱟᱴ ᱵᱟᱴ ᱨᱮ ᱵᱩᱜᱤ ᱫᱚᱨ ᱧᱟᱢ ᱟᱥ, ᱦᱟᱴ ᱵᱟᱴ ᱨᱮ ᱵᱩᱜᱤ ᱫᱚᱨ ᱧᱟᱢ ᱟᱥ, ᱵᱟᱦᱟ ᱠᱚᱯᱤ ᱯᱚᱴᱚᱢ ᱠᱚᱯᱤ ᱟᱹᱰᱤ ᱜᱮ ᱛᱟᱯᱮ ᱪᱟᱥ᱾ ᱯᱟᱹᱭᱠᱟᱹᱨ ᱵᱟᱝ ᱠᱚ ᱛᱟᱦᱮᱸ ᱞᱮᱱᱠᱷᱟᱱ ᱫᱚ ᱪᱟᱹᱥᱤ ᱠᱚ ᱨᱳᱡᱽᱜᱟᱨᱟ ᱪᱤᱠᱟᱹᱛᱮ? ᱟᱨ ᱠᱩᱲᱤ ᱵᱟᱝ ᱠᱚ ᱛᱟᱦᱮᱸ ᱞᱮᱱᱠᱷᱟᱱ ᱫᱚ ᱠᱚᱲᱟ ᱠᱚ ᱫᱩᱞᱟᱹᱲᱟ ᱪᱤᱠᱟᱹᱛᱮ? ᱮ ᱢᱟᱹᱭ, ᱠᱚᱲᱟ ᱫᱚ ᱥᱮ ᱵᱟᱝᱟ, ᱱᱤᱨᱚᱲ ᱜᱮᱠᱚ ᱞᱟᱹᱭᱚᱜᱼᱟ ᱠᱚᱲᱟ ᱫᱚ ᱢᱟᱹᱭ, ᱱᱤᱨᱚᱲ ᱜᱮᱠᱚ ᱞᱟᱹᱭᱚᱜᱼᱟ ᱠᱚᱲᱟ ᱫᱚ, ᱢᱮᱱᱠᱷᱟᱱ ᱫᱩᱞᱟᱹᱲᱟ ᱠᱚ ᱦᱟᱸᱰᱮ ᱱᱟᱰᱮ, ᱡᱩᱣᱟᱹᱱ ᱫᱟᱨᱦᱟ ᱥᱟᱰᱮ ᱵᱮᱰᱮ, ᱟᱹᱰᱤ ᱜᱮᱛᱟ ᱠᱚ ᱵᱚᱰᱮ᱾ 16 ᱵᱚᱪᱷᱚᱨ ᱩᱢᱮᱨ ᱟᱹᱣᱨᱤ ᱛᱮᱜᱮ ᱠᱚᱲᱟ ᱠᱩᱲᱤ ᱥᱟᱝ ᱠᱚ ᱨᱚᱲᱟ, ᱟᱨ ᱫᱩᱞᱟᱹᱲ ᱟᱹᱣᱨᱤ ᱪᱟᱠᱷᱟᱭ ᱛᱮᱜᱮ ᱵᱟᱹᱦᱩᱭ ᱤᱫᱤ ᱠᱮᱫᱮᱭᱟ ᱚᱲᱟᱜ᱾ 5 ᱥᱮᱨᱢᱟ ᱟᱹᱣᱨᱤ ᱛᱮᱜᱮ ᱜᱤᱫᱽᱨᱟᱹ ᱢᱟ ᱠᱟᱞ ᱠᱟᱞ, ᱟᱨ ᱠᱚᱭᱚᱜᱚᱜ ᱢᱮ ᱠᱚᱲᱟ, ᱟᱢ ᱫᱚ ᱩᱱ ᱫᱚᱢ ᱧᱮᱞᱚᱜ ᱠᱟᱱᱟ ᱵᱤᱨ ᱢᱟᱜᱟᱲ᱾ ᱩᱱ ᱫᱚ ᱠᱚᱲᱟ ᱢᱚᱱᱮ ᱨᱮᱜᱮ ᱫᱟᱲᱮ ᱛᱟᱢ, ᱦᱚᱲᱢᱚ ᱨᱮᱫᱚ ᱵᱟᱹᱱᱩᱜ ᱟᱱᱟ᱾ ᱚᱱᱟ ᱛᱮᱜᱮ ᱮᱨᱟ ᱛᱟᱢ ᱫᱚ ᱮᱴᱟᱜ ᱠᱚᱲᱟ ᱥᱟᱶᱛᱮ ᱟᱺᱜᱤᱨᱮᱱᱟ᱾ ᱟᱨ ᱩᱱ ᱫᱚ ᱠᱚᱲᱟ ᱵᱮᱱᱟ ᱫᱷᱩᱛ ᱞᱮᱠᱟᱢ ᱫᱩᱲᱩᱵ ᱠᱚᱜᱼᱟ, ᱠᱚᱜ ᱞᱮᱠᱟᱢ ᱨᱚᱜᱟᱜ ᱠᱟᱱᱟ᱾ ᱟᱫᱚᱢ ᱢᱮᱱᱟ, "ᱤᱧ ᱫᱚ ᱢᱟᱥᱮ ᱰᱟᱹᱱ ᱠᱚ ᱡᱚᱢᱤᱧ ᱠᱟᱱᱟ᱾"